ᱡᱚᱦᱟᱨ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱷᱟᱞᱤ ᱯᱚᱨᱭᱟᱭᱵᱟᱪᱤᱠ ᱥᱚᱵᱫ ᱵᱚᱱ ᱧᱮᱞᱟ᱾ ᱱᱚᱣᱟ ᱫᱚ ᱫᱚᱥᱟᱨ ᱯᱟᱨᱴ ᱠᱟᱱᱟ᱾ ᱯᱩᱭᱞᱩ ᱯᱟᱨᱴ ᱵᱟᱯᱮ ᱧᱮᱞ ᱠᱟᱜ ᱠᱷᱟᱡ ᱱᱚᱣᱟ ᱪᱮᱱᱮᱞ ᱨᱮᱜᱮᱧ ᱟᱯᱞᱳᱰ ᱠᱟᱫᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱱᱚᱰᱮ ᱢᱳᱵᱟᱭᱤᱞ ᱨᱮᱱᱟᱜ ᱥᱠᱨᱤᱱ ᱨᱮᱯᱮ ᱧᱮᱞ ᱧᱟᱢ ᱫᱟᱲᱮᱭᱟᱜ ᱠᱟᱱ ᱛᱟᱵᱚᱱᱟ᱾ 1 ᱱᱚᱢᱵᱚᱨ ᱨᱮᱫᱚ ᱦᱮᱱᱟᱜᱼᱟ ᱠᱟᱹᱢᱤ᱾ ᱠᱟᱹᱢᱤ ᱨᱮᱭᱟᱜ ᱫᱚ ᱦᱩᱭᱩᱜ ᱠᱟᱱᱟ ᱯᱚᱨᱭᱟᱭᱵᱟᱪᱤᱠ ᱥᱚᱵᱫ ᱠᱚᱨᱢᱚ, ᱠᱚᱨᱚᱢ, ᱠᱷᱟᱹᱴᱣᱟᱹ, ᱠᱟᱨᱫᱷᱟᱹᱱᱤ, ᱠᱤᱨᱭᱟᱹ, ᱪᱮᱥᱴᱟ, ᱦᱮᱣᱟ, ᱠᱷᱟᱴᱟᱣ, ᱠᱟᱡᱽ᱾ 2 ᱱᱚᱢᱵᱚᱨ ᱨᱮᱫᱚ ᱦᱮᱱᱟᱜᱼᱟ ᱡᱚᱢ᱾ ᱡᱚᱢ ᱨᱮᱭᱟᱜ ᱫᱚ ᱦᱩᱭᱩᱜ ᱠᱟᱱᱟ ᱢᱟᱥᱮᱲ, ᱥᱚᱞᱚᱝ, ᱦᱟᱰᱟᱵ, ᱥᱤᱵᱚᱲ, ᱛᱚᱜᱚᱡ, ᱢᱟᱹᱨᱩ᱾ 3 ᱱᱚᱢᱵᱚᱨ ᱨᱮᱫᱚ ᱦᱮᱱᱟᱜᱼᱟ ᱢᱟᱨᱟᱝ ᱵᱩᱨᱩ᱾ ᱢᱟᱨᱟᱝ ᱵᱩᱨᱩ ᱨᱮᱭᱟᱜ ᱫᱚ ᱦᱩᱭᱩᱜ ᱠᱟᱱᱟ ᱢᱟᱨᱟᱝ ᱴᱷᱟᱹᱠᱩᱨ, ᱪᱟᱸᱫᱚ ᱵᱚᱸᱜᱟ, ᱥᱮᱨᱢᱟ ᱵᱚᱸᱜᱟ, ᱢᱟᱹᱞᱤᱠ, ᱥᱤᱧ ᱪᱟᱸᱫᱚ, ᱥᱤᱧ ᱵᱚᱸᱜᱟ, ᱵᱮᱲᱟ, ᱢᱟᱨᱥᱟᱞᱤ᱾ 4 ᱱᱚᱢᱵᱚᱨ ᱨᱮᱫᱚ ᱦᱮᱱᱟᱜᱼᱟ ᱥᱮᱱ᱾ ᱥᱮᱱ ᱨᱮᱭᱟᱜ ᱫᱚ ᱦᱩᱭᱩᱜ ᱠᱟᱱᱟ ᱪᱟᱞᱟᱣ, ᱨᱤᱸᱜᱟᱹᱣ, ᱵᱟᱜᱟᱣ, ᱞᱟᱦᱟᱜ᱾ 5 ᱱᱚᱢᱵᱚᱨ ᱨᱮᱫᱚ ᱦᱮᱱᱟᱜᱼᱟ ᱨᱟᱹᱥᱠᱟᱹ᱾ ᱨᱟᱹᱥᱠᱟᱹ ᱨᱮᱭᱟᱜ ᱫᱚ ᱦᱩᱭᱩᱜ ᱠᱟᱱᱟ ᱦᱩᱞᱟᱹᱥ, ᱠᱩᱥᱤ, ᱨᱚᱢᱚᱡᱽ, ᱠᱩᱥᱤ ᱵᱟᱹᱥᱤ᱾ 6 ᱱᱚᱢᱵᱚᱨ ᱨᱮᱫᱚ ᱦᱮᱱᱟᱜᱼᱟ ᱨᱮᱸᱜᱮᱡ᱾ ᱨᱮᱸᱜᱮᱡ ᱨᱮᱱᱟᱜ ᱫᱚ ᱦᱩᱭᱩᱜ ᱠᱟᱱᱟ ᱱᱤᱫᱷᱟᱹᱱ, ᱱᱟᱪᱟᱨ, ᱜᱩᱨᱤᱵ, ᱚᱠᱚᱴ, ᱥᱚᱠᱚᱴ᱾ 7 ᱱᱚᱢᱵᱚᱨ ᱨᱮᱵᱚᱱ ᱧᱮᱞᱟ ᱨᱟᱹᱜᱤ᱾ ᱨᱟᱹᱜᱤ ᱨᱮᱭᱟᱜ ᱫᱚ ᱦᱩᱭᱩᱜᱼᱟ ᱮᱫᱽᱨᱮ, ᱠᱩᱨᱠᱩᱨᱟᱹᱣ, ᱜᱤᱨᱜᱤᱨᱟᱹᱣ, ᱞᱟᱹᱴᱩ ᱟᱲᱟᱝ, ᱠᱷᱤᱨᱠᱷᱤᱨᱤᱭᱟᱹ᱾ 8 ᱱᱚᱢᱵᱚᱨ ᱵᱚᱱ ᱧᱮᱞᱟ ᱩᱢ᱾ ᱩᱢ ᱨᱮᱭᱟᱜ ᱫᱚ ᱦᱩᱭᱩᱜᱼᱟ ᱩᱢᱩᱜ, ᱨᱮᱭᱟᱲᱚᱜ, ᱡᱚᱵᱮᱜ, ᱰᱟᱹᱵᱽᱨᱟᱹᱜ, ᱛᱩᱯᱩᱱ, ᱯᱟᱭᱨᱟᱜ, ᱛᱩᱯᱩ᱾ 9 ᱱᱚᱢᱵᱚᱨ ᱵᱚᱱ ᱧᱮᱞᱟ ᱮᱠᱞᱟ᱾ ᱮᱠᱞᱟ ᱨᱮᱭᱟᱜ ᱫᱚ ᱦᱩᱭᱩᱜ ᱠᱟᱱᱟ ᱮᱥᱠᱟᱨ, ᱢᱤᱫ ᱦᱚᱲ, ᱵᱤᱡᱳᱲ᱾ 10 ᱱᱚᱢᱵᱚᱨ ᱵᱚᱱ ᱧᱮᱞᱟ ᱪᱟᱸᱫᱚ᱾ ᱪᱟᱸᱫᱚ ᱨᱮᱭᱟᱜ ᱫᱚ ᱦᱩᱭᱩᱜ ᱠᱟᱱᱟ ᱧᱤᱫᱟᱹ ᱪᱟᱸᱫᱚ, ᱛᱮᱨᱫᱮᱡ ᱤᱡ, ᱢᱩᱞᱩᱜ ᱪᱟᱸᱫᱚ, ᱞᱤᱴᱟᱹ ᱜᱚᱸᱥᱟᱭ᱾ 11 ᱱᱚᱢᱵᱚᱨ ᱨᱮ ᱦᱮᱱᱟᱜᱼᱟ ᱪᱮᱦᱨᱟ᱾ ᱪᱮᱦᱨᱟ ᱨᱮᱭᱟᱜ ᱫᱚ ᱦᱩᱭᱩᱜ ᱠᱟᱱᱟ ᱱᱟᱯᱟᱭ, ᱥᱩᱱᱫᱽᱨᱤ, ᱢᱚᱡᱽ, ᱵᱷᱟᱹᱜᱤ, ᱧᱮᱞ ᱡᱚᱝ, ᱥᱚᱦᱟᱜᱽ, ᱪᱚᱨᱚᱠ, ᱥᱚᱦᱟᱱ᱾ 12 ᱱᱚᱢᱵᱚᱨ ᱨᱮᱵᱚᱱ ᱧᱮᱞᱟ ᱫᱩᱠ᱾ ᱫᱩᱠ ᱨᱮᱭᱟᱜ ᱫᱚ ᱦᱩᱭᱩᱜ ᱠᱟᱱᱟ ᱠᱚᱥᱴᱚ, ᱯᱤᱲᱟ, ᱦᱟᱹᱥᱩ, ᱵᱷᱟᱵᱽᱱᱟ, ᱦᱟᱨᱠᱮᱛ, ᱥᱟᱥᱮᱛ, ᱪᱤᱱᱛᱟᱹ᱾ 13 ᱱᱚᱢᱵᱚᱨ ᱨᱮᱫᱚ ᱦᱮᱱᱟᱜᱼᱟ ᱫᱤᱱ᱾ ᱫᱤᱱ ᱨᱮᱭᱟᱜ ᱫᱚ ᱦᱩᱭᱩᱜ ᱠᱟᱱᱟ ᱵᱟᱨ, ᱢᱟᱦᱟ, ᱥᱤᱸᱡᱟᱹ, ᱦᱤᱞᱳᱜ᱾ 14 ᱱᱚᱢᱵᱚᱨ ᱨᱮᱵᱚᱱ ᱧᱮᱞᱟ ᱰᱷᱮᱨ᱾ ᱰᱷᱮᱨ ᱨᱮᱭᱟᱜ ᱫᱚ ᱦᱩᱭᱩᱜ ᱠᱟᱱᱟ ᱟᱹᱰᱤ ᱜᱟᱱ, ᱟᱭᱢᱟ, ᱥᱟᱸᱜᱮ᱾ 15 ᱱᱚᱢᱵᱚᱨ ᱨᱮᱵᱚᱱ ᱧᱮᱞᱟ ᱱᱮᱦᱚᱨ᱾ ᱱᱮᱦᱚᱨ ᱨᱮᱭᱟᱜ ᱫᱚ ᱦᱩᱭᱩᱜ ᱠᱟᱱᱟ ᱟᱨᱫᱟᱥ, ᱟᱡᱚᱜ, ᱟᱨᱚᱡᱽ, ᱢᱮᱱᱮᱛ, ᱵᱤᱱᱛᱤ᱾ 16 ᱱᱚᱢᱵᱚᱨ ᱨᱮ ᱦᱮᱱᱟᱜᱼᱟ ᱵᱟᱵᱟ᱾ ᱵᱟᱵᱟ ᱨᱮᱭᱟᱜ ᱫᱚ ᱦᱩᱭᱩᱜ ᱠᱟᱱᱟ ᱟᱯᱟᱛ, ᱵᱟ, ᱟᱹᱯᱩᱧ, ᱡᱟᱱᱟᱢ ᱫᱟᱛᱟ, ᱟᱯᱟ᱾ 17 ᱱᱚᱢᱵᱚᱨ ᱨᱮᱵᱚᱱ ᱧᱮᱞᱟ ᱵᱟᱹᱦᱩ᱾ ᱵᱟᱹᱦᱩ ᱨᱮᱭᱟᱜ ᱫᱚ ᱦᱩᱭᱩᱜ ᱠᱟᱱᱟ ᱚᱲᱟᱜ ᱦᱚᱲ, ᱮᱨᱟ, ᱡᱩᱨᱤ, ᱚᱲᱟᱜ ᱵᱚᱸᱜᱟ, ᱡᱤᱣᱤ ᱜᱟᱛᱮ, ᱚᱲᱟᱜ ᱜᱚᱢᱠᱮ᱾ 18 ᱱᱚᱢᱵᱚᱨ ᱨᱮᱵᱚᱱ ᱧᱮᱞᱟ ᱵᱩᱫᱽᱫᱷᱤ᱾ ᱵᱩᱫᱽᱫᱷᱤ ᱨᱮᱭᱟᱜ ᱫᱚ ᱦᱩᱭᱩᱜ ᱠᱟᱱᱟ ᱟᱹᱠᱤᱞ, ᱜᱮᱭᱟᱱ, ᱥᱮᱭᱟᱱ, ᱵᱷᱮᱡᱟ, ᱫᱤᱥᱟᱹ, ᱵᱩᱫᱽ, ᱪᱮᱛᱱᱟ᱾ 9 ᱱᱚᱢᱵᱚᱨ ᱵᱚᱱ ᱧᱮᱞᱟ ᱵᱚᱸᱜᱟ᱾ ᱵᱚᱸᱜᱟ ᱨᱮᱭᱟᱜ ᱫᱚ ᱦᱩᱭᱩᱜ ᱠᱟᱱᱟ ᱵᱩᱨᱩ, ᱥᱤᱧ ᱪᱟᱸᱫᱚ, ᱫᱮᱣᱜᱩᱱ᱾ 20 ᱱᱚᱢᱵᱚᱨ ᱨᱮᱫᱚ ᱦᱮᱱᱟᱜᱼᱟ ᱵᱟᱯᱟᱜ᱾ ᱵᱟᱯᱟᱜ ᱨᱮᱱᱟᱜ ᱫᱚ ᱦᱩᱭᱩᱜ ᱠᱟᱱᱟ ᱵᱤᱪᱷᱚᱠ, ᱵᱮᱜᱟᱨ, ᱧᱤᱨ, ᱫᱟᱹᱲ, ᱥᱟᱦᱟᱜ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮᱵᱚᱱ ᱧᱮᱞ ᱞᱮᱫᱟ᱾ ᱫᱟᱨᱟᱭ ᱠᱟᱱ ᱵᱷᱤᱰᱤᱭᱳ ᱨᱮᱫᱚ ᱮᱴᱟᱜᱟᱱ ᱟᱨᱦᱚᱸ ᱱᱟᱣᱟ ᱠᱟᱨᱛᱮ ᱟᱹᱜᱩᱭ ᱛᱟᱵᱚᱱᱟ᱾ ᱚᱱᱟᱛᱮ ᱪᱮᱱᱮᱞ ᱥᱟᱵᱥᱠᱨᱟᱭᱤᱵ ᱵᱟᱝᱠᱷᱟᱱ ᱯᱷᱚᱞᱳᱭ ᱛᱟᱵᱚᱱ ᱯᱮ ᱟᱨᱦᱚᱸ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ᱾ ᱟᱨ ᱦᱮᱸ, ᱥᱮᱭᱟᱨ ᱛᱟᱵᱚᱱ ᱯᱮ ᱵᱷᱤᱰᱤᱭᱳ ᱠᱚ, ᱛᱟᱠᱤ ᱱᱚᱣᱟ ᱠᱚ ᱠᱟᱛᱷᱟ ᱥᱟᱸᱜᱮ ᱦᱚᱲ ᱠᱚ ᱵᱟᱰᱟᱭ ᱧᱟᱢ ᱢᱟ᱾ ᱡᱚᱦᱟᱨ᱾